ᱡᱚᱦᱟᱨ ᱜᱮ, ᱡᱚᱦᱟᱨ ᱜᱮ᱾ ᱟᱹᱵᱤᱱᱟᱜ ᱩᱯᱨᱩᱢ ᱞᱟᱹᱭ᱾ ᱧᱮᱧᱮᱞᱤᱭᱟᱹ ᱵᱚᱭᱦᱟ ᱠᱚ, ᱟᱹᱞᱤᱧ ᱯᱟᱦᱴᱟ ᱥᱮᱫ ᱠᱷᱚᱱ ᱟᱹᱰᱤ ᱦᱩᱞᱥᱟᱹᱭ ᱥᱟᱺᱦᱤᱡ ᱡᱚᱦᱟᱨ᱾ ᱟᱹᱞᱤᱧ ᱵᱟᱵᱚᱱ ᱜᱷᱟᱹᱴᱤ ᱟᱨ ᱵᱟᱝ ᱨᱟᱭᱨᱚᱝᱯᱩᱨ, ᱱᱚᱣᱟ ᱫᱚ ᱟᱹᱫᱤᱵᱟᱹᱥᱤ ᱢᱮᱱ ᱠᱮᱫ ᱠᱷᱟᱱ ᱫᱚ ᱥᱟᱱᱟᱢ ᱳᱰᱤᱥᱟ, ᱵᱤᱦᱟᱨ, ᱵᱮᱝᱜᱚᱞ, ᱡᱷᱟᱲᱠᱷᱚᱸᱰ, ᱜᱚᱴᱟ ᱨᱮᱱ ᱟᱹᱫᱤᱵᱟᱹᱥᱤ ᱠᱚ ᱵᱩᱡᱷᱟᱹᱜᱼᱟ, ᱡᱮ ᱢᱤᱫᱴᱤᱡ ᱥᱩᱢᱩᱝ ᱡᱟᱭᱜᱟ ᱫᱚ ᱵᱟᱭ ᱵᱩᱡᱷᱟᱹᱜᱼᱟ᱾ ᱮᱱᱛᱮ ᱨᱮᱦᱚᱸ ᱢᱟᱥᱟ ᱟᱨᱢᱤ ᱯᱟᱦᱴᱟ ᱥᱮᱫ ᱠᱷᱚᱱ ᱱᱤᱱᱟᱹᱜ ᱜᱮ ᱛᱟᱦᱮᱱ ᱠᱟᱱᱟ, ᱡᱟᱦᱟᱱᱟᱜ ᱦᱤᱥᱟᱹᱵ ᱛᱮ ᱡᱟᱦᱟᱸ ᱞᱮᱠᱟ ᱥᱚᱨᱚᱛ ᱚᱧᱪᱚᱞ ᱨᱮ ᱟᱵᱚᱭᱤᱡ ᱡᱮ ᱟᱹᱫᱤᱵᱟᱹᱥᱤ ᱠᱚᱭᱤᱡ ᱵᱤᱨ ᱡᱟᱦᱟᱸᱭ ᱟᱨ ᱵᱟᱝ ᱵᱷᱚᱜᱽᱣᱟᱱ ᱢᱮᱱᱛᱮ ᱟᱠᱷᱭᱟ ᱠᱤᱱ ᱧᱟᱢ ᱟᱠᱟᱫ ᱵᱷᱟᱨᱚᱛ ᱥᱚᱨᱠᱟᱨ ᱴᱷᱮᱱ ᱠᱷᱚᱱ, ᱳᱰᱤᱥᱟ ᱥᱚᱨᱠᱟᱨ ᱴᱷᱮᱱ ᱠᱷᱚᱱ, ᱜᱚᱴᱟ ᱡᱟᱭᱜᱟ ᱨᱮᱜᱮ ᱡᱮ ᱵᱤᱨᱥᱟ ᱢᱩᱱᱰᱟ ᱵᱷᱚᱜᱽᱣᱟᱱ ᱛᱤᱠᱤᱱ ᱟᱹᱠᱤᱱᱟᱜ ᱥᱴᱮᱪᱩ ᱨᱮ ᱱᱚᱝᱠᱟᱱ ᱰᱷᱟᱝᱠᱟᱲᱟ ᱦᱚᱲ ᱦᱚᱸ ᱦᱮᱱᱟᱜ ᱟᱠᱟᱫ ᱠᱚᱣᱟ, ᱡᱟᱦᱟᱸ ᱠᱚ ᱥᱮ ᱩᱱᱠᱤᱱᱟᱜ ᱥᱟᱹᱲᱤ ᱠᱚ ᱦᱚᱨᱚᱜ ᱟᱫ ᱠᱤᱱᱟ᱾ ᱢᱮᱱᱫᱚ ᱟᱹᱫᱤᱵᱟᱹᱥᱤ ᱥᱚᱢᱟᱡᱽ ᱟᱨ ᱵᱟᱝ ᱟᱹᱫᱤᱵᱟᱹᱥᱤ ᱨᱮᱱ ᱵᱤᱨ ᱠᱚᱫᱚ ᱡᱮᱛᱮ ᱠᱩᱲᱤ ᱠᱟᱱᱟ ᱠᱚ ᱢᱮᱱᱛᱮ ᱟᱠᱚᱣᱟᱜ ᱯᱚᱨᱤᱪᱚᱭ ᱫᱚ ᱱᱟᱦᱟᱜ ᱮᱢ ᱥᱟᱱᱟᱭᱮᱫ ᱠᱚᱣᱟ᱾ ᱱᱩᱠᱩ ᱫᱚ ᱡᱟᱦᱟᱸ ᱱᱟᱦᱟᱜ ᱵᱚᱱ ᱢᱮᱱᱮᱫ, ᱠᱩᱲᱤ ᱠᱟᱱᱟ ᱠᱚ ᱟᱹᱫᱤᱵᱟᱹᱥᱤ ᱵᱤᱨ ᱠᱚᱫᱚ᱾ ᱚᱱᱟ ᱥᱟᱞᱟᱜ ᱛᱮ ᱟᱹᱫᱤᱵᱟᱹᱥᱤ ᱥᱚᱢᱟᱡᱽ ᱪᱮᱛᱟᱱ ᱛᱮ ᱢᱤᱫᱴᱤᱡ ᱟᱹᱰᱤ ᱞᱟᱡᱟᱣ ᱯᱟᱲᱟ ᱠᱟᱛᱷᱟ ᱠᱟᱱᱟ᱾ ᱠᱚᱲᱟ ᱠᱚ ᱵᱟᱸᱫᱮ ᱠᱮᱫ ᱵᱚᱱᱟ, ᱵᱤᱨᱥᱟ ᱢᱩᱱᱰᱟ ᱥᱩᱢᱩᱝ ᱫᱚ ᱵᱟᱠᱚ ᱵᱟᱸᱫᱮ ᱟᱠᱟᱫ ᱛᱟᱭᱟ᱾ ᱱᱚᱰᱮ ᱫᱚᱵᱚᱱ ᱢᱮᱱ ᱠᱷᱟᱱ ᱫᱚ ᱥᱟᱱᱟᱢ ᱟᱵᱚ ᱟᱹᱫᱤᱵᱟᱹᱥᱤ ᱡᱟᱠᱟᱛ ᱨᱮᱱ ᱦᱚᱲ ᱠᱚ ᱵᱟᱸᱫᱮ ᱠᱮᱫ ᱵᱚᱱᱟ ᱥᱟᱹᱲᱤ, ᱡᱟᱦᱟᱸ ᱱᱟᱦᱟᱜ ᱠᱚ ᱵᱟᱸᱫᱮ ᱟᱠᱟᱫ ᱵᱚᱱᱟ᱾ ᱛᱚ ᱩᱱᱠᱩ ᱪᱮᱛᱟᱱ ᱛᱮ ᱠᱟᱨᱡᱟᱱᱩᱥᱴᱷᱟᱱ ᱦᱟᱛᱟᱜ ᱢᱟ᱾ ᱱᱤᱭᱟᱹ ᱪᱚ ᱦᱚᱞᱟ ᱜᱮ ᱱᱟᱦᱟᱜ ᱟᱵᱚ ᱥᱩᱠᱞᱟᱞ ᱫᱟ ᱛᱮᱠᱚ ᱠᱚ ᱮᱢ ᱟᱠᱟᱫᱼᱟ, ᱠᱚᱯᱛᱤᱯᱚᱫᱟ ᱵᱚᱱᱫᱷ ᱮᱢ ᱟᱠᱟᱱᱟ᱾ ᱟᱨ ᱱᱚᱣᱟ ᱤᱫᱤ ᱠᱟᱛᱮ ᱡᱩᱫᱤ 24 ᱜᱷᱚᱱᱴᱟ ᱵᱷᱤᱛᱟᱹᱨ ᱨᱮ ᱠᱟᱨᱡᱟᱱᱩᱥᱴᱷᱟᱱ ᱵᱟᱭ ᱤᱫᱤᱭᱟ, ᱩᱱᱠᱩ ᱫᱳᱥᱤ ᱪᱮᱛᱟᱱ ᱛᱮ ᱠᱟᱨᱡᱟᱱᱩᱥᱴᱷᱟᱱ ᱵᱟᱭ ᱤᱫᱤᱭᱟ ᱥᱚᱨᱠᱟᱨ ᱟᱨ ᱵᱟᱝ ᱯᱨᱚᱥᱟᱥᱚᱱ, ᱮᱱᱠᱷᱟᱱ ᱫᱚ ᱱᱟᱦᱟᱜ ᱱᱚᱣᱟ ᱠᱚᱯᱛᱤᱯᱚᱫᱟ ᱚᱧᱪᱚᱞ ᱦᱚᱸ ᱵᱚᱱᱫᱚᱜᱼᱟ, ᱚᱱᱟ ᱥᱟᱞᱟᱜ ᱛᱮ ᱢᱚᱭᱩᱨᱵᱷᱚᱸᱡᱽ ᱦᱚᱸ ᱵᱚᱱᱫ ᱫᱟᱲᱮᱭᱟᱜᱼᱟ᱾ ᱡᱚᱦᱟᱨ ᱜᱮ, ᱤᱧ ᱢᱚᱴᱠᱟ ᱵᱤᱨᱩᱣᱟᱹ, ᱢᱚᱭᱩᱨᱵᱷᱚᱸᱡᱽ ᱟᱹᱫᱤᱵᱟᱹᱥᱤ ᱦᱚ ᱥᱚᱢᱟᱡᱽ ᱠᱚᱢᱤᱴᱤ ᱨᱮᱱ ᱡᱮᱞᱟ ᱥᱚᱵᱷᱟᱯᱚᱛᱤ᱾ ᱜᱚᱢᱠᱮ, ᱢᱤᱫ ᱪᱤᱛᱟᱹᱨ ᱱᱚᱝᱠᱟᱱᱟᱜ ᱧᱮᱞᱚᱜᱚᱜ ᱠᱟᱱ ᱛᱟᱦᱮᱸᱫ ᱡᱮ ᱢᱚᱭᱩᱨᱵᱷᱚᱸᱡᱽ ᱨᱮᱱᱟᱝ ᱢᱮᱱᱫᱚ ᱠᱚᱯᱛᱤᱯᱚᱫᱟ ᱥᱚᱵ ᱰᱤᱵᱷᱤᱡᱚᱱ ᱨᱮᱱᱟᱜ ᱥᱚᱨᱚᱛ ᱚᱧᱪᱚᱞ ᱨᱮ ᱡᱮ ᱛᱮᱦᱮᱧ ᱵᱷᱚᱜᱚᱵᱟᱱ ᱵᱤᱨᱥᱟ ᱢᱩᱱᱰᱟᱹ ᱛᱮᱦᱮᱧ ᱥᱟᱹᱲᱤ ᱛᱮᱠᱚ ᱵᱟᱸᱫᱮ ᱟᱠᱟᱫᱮᱭᱟ᱾ ᱱᱚᱣᱟ ᱟᱯᱮ ᱱᱚᱣᱟ ᱥᱚᱢᱟᱡᱽ ᱞᱟᱹᱜᱤᱫ ᱛᱮ ᱪᱮ ᱟᱹᱫᱤᱵᱟᱹᱥᱤ ᱥᱚᱢᱟᱡᱽ ᱞᱟᱹᱜᱤᱫ ᱛᱮ ᱛᱤᱱᱟᱹᱝ ᱱᱟᱯᱟᱭ ᱦᱩᱭ ᱠᱟᱱᱟ ᱟᱨ ᱱᱚᱣᱟ ᱠᱚ ᱪᱮᱛᱟᱱ ᱨᱮ ᱟᱯᱮᱭᱟᱜ ᱪᱮᱫ ᱞᱮᱠᱟ ᱢᱮᱫ ᱱᱚᱡᱚᱨ ᱢᱮᱱᱟᱜᱼᱟ? ᱛᱚ ᱢᱤᱫᱚᱜ ᱡᱤᱱᱤᱥ, ᱟᱵᱚ ᱢᱚᱭᱩᱨᱵᱷᱚᱸᱡᱽ ᱨᱮᱭᱟᱜ ᱥᱚᱨᱚᱛ ᱮᱨᱤᱭᱟ, ᱥᱚᱨᱚᱛ ᱛᱷᱟᱱᱟ ᱮᱨᱤᱭᱟ ᱨᱮ ᱟᱵᱚᱣᱟᱜ ᱵᱤᱨ ᱵᱤᱨᱥᱟ ᱢᱩᱱᱰᱟᱹ ᱚᱠᱚᱱᱤᱡ ᱪᱮ ᱟᱵᱚᱣᱟᱜ ᱥᱤᱧ ᱵᱚᱸᱜᱟ ᱪᱮᱛᱟᱱ ᱨᱮ ᱟᱠᱚ ᱢᱤᱫᱚᱜ ᱥᱟᱹᱲᱤ ᱛᱮᱠᱚ ᱮᱨ ᱟᱠᱟᱫ ᱤᱫᱤ ᱠᱮᱫ ᱛᱮ ᱱᱤᱭᱟᱹ ᱯᱩᱨᱟᱹ ᱢᱟᱱᱮ ᱟᱹᱫᱤᱵᱟᱹᱥᱤ ᱥᱚᱢᱟᱡᱽ ᱮ ᱵᱤᱨᱳᱫᱷᱮ ᱛᱟᱱᱟᱜᱼᱟ᱾ ᱠᱤᱱᱛᱩ ᱟᱵᱚᱣᱟᱜ ᱡᱮ ᱤᱢᱤᱱ ᱢᱟᱨᱟᱝ ᱟᱵᱚᱣᱟᱜ ᱞᱟᱹᱜᱤᱫ ᱫᱤᱥᱚᱢ ᱞᱟᱹᱜᱤᱫ ᱮ ᱞᱟᱲᱟᱭ ᱛᱟᱭ ᱠᱟᱱᱟ, ᱮᱱᱠᱟᱱ ᱦᱚᱲ ᱪᱮᱛᱟᱱ ᱨᱮ ᱢᱤᱫᱴᱮᱱ ᱚᱯᱚᱢᱟᱱ ᱦᱚᱸ ᱵᱟᱝ ᱠᱟᱱᱟ᱾ ᱱᱮᱱᱟ ᱫᱚ ᱟᱹᱫᱤᱵᱟᱹᱥᱤ ᱥᱚᱢᱟᱡᱽ ᱠᱟ ᱵᱚᱨᱫᱟᱥᱛ ᱫᱟᱲᱮᱭᱟᱜᱼᱟ᱾ ᱡᱩᱫᱤ ᱱᱤᱱ ᱩᱪᱤᱛ, ᱢᱟᱱᱮ ᱡᱩᱫᱤ ᱩᱪᱤᱛ ᱚᱠᱚᱱᱤᱡ ᱫᱳᱥᱤ ᱡᱩᱫᱤ ᱩᱪᱤᱛ ᱫᱚᱱᱰᱚ ᱠᱟ ᱮᱢᱟᱭ, ᱮᱸᱰᱮ ᱫᱚ ᱟᱜᱟᱢᱤ ᱫᱤᱱ ᱨᱮ ᱢᱚᱭᱩᱨᱵᱷᱚᱸᱡᱽ ᱵᱚᱱᱫ ᱰᱟᱠᱨᱟ ᱟᱹᱫᱤᱵᱟᱹᱥᱤ ᱥᱚᱢᱟᱡᱽ ᱮ ᱮᱢᱟ ᱢᱮᱱᱛᱮ ᱟᱞᱮ ᱞᱮ ᱠᱟᱡᱤ ᱜᱤᱨᱤᱭᱮᱫᱟ᱾ ᱛᱮᱦᱮᱧ ᱡᱟᱦᱟᱸ ᱛᱤᱱᱟᱹᱜ ᱜᱮ ᱢᱚᱦᱟᱯᱩᱨᱩᱥ ᱠᱚ ᱪᱮᱛᱟᱱ ᱡᱩᱫᱤ ᱱᱚᱝᱠᱟᱱᱟᱜ ᱦᱩᱭᱩᱜᱚᱜ ᱠᱟᱱᱟ, ᱮᱱᱠᱷᱟᱱ ᱟᱯᱮ ᱠᱚ ᱪᱮᱛᱟᱱ ᱨᱮ ᱵᱟᱝ ᱦᱩᱭᱩᱜᱚᱜᱼᱟ ᱢᱮᱱᱛᱮ ᱪᱮᱫ ᱞᱮᱠᱟ ᱵᱤᱱ? ᱛᱚ ᱛᱤᱥᱤᱧ ᱡᱩᱫᱤ ᱟᱵᱚ ᱢᱚᱦᱟᱯᱩᱨᱩᱥ ᱪᱮᱛᱟᱱ ᱨᱮ ᱡᱩᱫᱤ ᱟᱡ ᱮ ᱤᱢᱤᱱ ᱢᱟᱨᱟᱝ ᱵᱤᱨ ᱵᱤᱨᱥᱟ ᱢᱩᱱᱰᱟ ᱛᱤᱠᱤᱧᱟᱜ ᱪᱮᱛᱟᱱ ᱨᱮ ᱡᱩᱫᱤ ᱛᱤᱥᱤᱧ ᱥᱟᱹᱲᱤ ᱠᱚ ᱮᱨ ᱠᱮ ᱮᱨᱤ ᱛᱮᱱᱮ, ᱢᱤᱫᱚ ᱱᱮᱱᱟ ᱟᱹᱫᱤᱵᱟᱹᱥᱤ ᱥᱚᱢᱟᱡᱽ ᱞᱟᱹᱜᱤᱫ ᱯᱩᱨᱟᱹ ᱮᱥᱩ ᱢᱟᱨᱟᱝ ᱚᱯᱚᱢᱟᱱ ᱛᱟᱱᱟ᱾ ᱛᱚ ᱛᱤᱥᱤᱧ ᱟᱹᱠᱤᱱ ᱪᱮᱛᱟᱱ ᱨᱮ ᱡᱩᱫᱤ ᱦᱚᱵᱟᱣ ᱛᱟᱱᱟ, ᱦᱤᱡᱩᱜ ᱛᱮᱱ ᱯᱤᱲᱦᱤ ᱟᱵᱚ ᱪᱮᱛᱟᱱ ᱨᱮ ᱮᱱᱟ ᱦᱚᱵᱟᱣᱚᱜᱼᱟ᱾ ᱟᱵᱚ ᱤᱱᱠᱟᱜᱮ ᱟᱵᱚ ᱥᱟᱭᱟ ᱠᱚᱠᱚ ᱦᱚᱨᱚᱜ ᱤᱨᱤ ᱵᱩ, ᱟᱵᱚ ᱠᱚ ᱦᱚᱨᱚᱜ ᱵᱩᱮ᱾ ᱮᱱᱟ ᱢᱮᱱᱛᱮ ᱟᱹᱫᱤᱵᱟᱹᱥᱤ ᱥᱚᱢᱟᱡᱽ ᱥᱚᱛᱚᱨᱠᱚ ᱛᱟᱭᱤᱱ ᱯᱮ, ᱟᱵᱚᱣᱟᱜ ᱦᱚᱠ ᱟᱸᱰᱚ ᱚᱫᱷᱤᱠᱟᱨ ᱞᱟᱹᱜᱤᱫ ᱥᱚᱵᱮᱱ ᱢᱤᱥᱮᱠᱮ ᱛᱮᱵᱚ ᱞᱟᱲᱟᱭᱮ᱾ ᱟᱸᱰᱚ ᱚᱠᱚᱭᱟᱜ ᱫᱩᱣᱟᱨᱟ ᱮᱱᱟ ᱦᱚᱵᱟ ᱠᱟᱱᱟ ᱥᱚᱨᱚᱛ ᱨᱮ ᱜᱷᱚᱴᱚᱱᱟ, ᱮᱱ ᱫᱳᱥᱤ ᱛᱩᱨᱚᱱᱛ ᱱᱟᱢ ᱚᱞ ᱞᱤ ᱠᱮ, ᱤᱱᱤᱡ ᱡᱚ ᱮᱨ ᱠᱮᱱᱟ, ᱤᱱᱤᱡ ᱩᱯᱟᱭ ᱛᱮ ᱥᱟᱹᱲᱤ ᱱᱟᱢ ᱠᱮᱫᱟ, ᱛᱮ ᱤᱱᱤᱡ ᱮᱨ ᱤᱨᱤ ᱠᱮᱜᱼᱮ, ᱯᱟᱜᱚᱲ ᱱᱤᱡ ᱛᱤᱱᱟᱹᱜ ᱠᱚ ᱢᱮᱱᱮ ᱛᱟᱱᱟ, ᱯᱟᱜᱚᱲ ᱩᱯᱟᱭ ᱛᱮ ᱥᱟᱹᱲᱤ ᱱᱟᱢ ᱠᱮᱫᱟ᱾ ᱠᱤᱱᱛᱩ ᱯᱟᱜᱚᱲ ᱫᱚ ᱠᱟ ᱛᱟᱱᱟ, ᱱᱤᱭᱟᱹ ᱫᱚ ᱪᱚᱠᱨᱟᱱᱛᱚᱠᱟᱨᱤ ᱛᱤᱱᱟᱹᱜ ᱫᱳᱥᱤ ᱟᱸᱡᱟ ᱛᱮ ᱟᱸᱡᱟ ᱥᱟᱵ ᱚᱞ ᱞᱤ ᱠᱮᱠᱚ, ᱟᱫᱚ ᱡᱩᱫᱤ ᱠᱟᱠᱚ ᱚᱞ ᱞᱤᱭᱮ, ᱦᱤᱡᱩᱜ ᱛᱟᱱ ᱫᱤᱱ ᱨᱮ ᱟᱹᱫᱤᱵᱟᱹᱥᱤ ᱥᱚᱢᱟᱡᱽ ᱢᱚᱭᱩᱨᱵᱷᱚᱸᱡᱽ ᱪᱮᱛᱟᱱ ᱨᱮ ᱢᱤᱫᱚ ᱮᱥᱩ ᱢᱟᱨᱟᱝ ᱵᱚᱱ ᱰᱟᱠᱨᱟ ᱠᱮᱭᱟᱭ ᱞᱟᱹᱜᱤᱫ᱾ ᱟᱭᱢᱟ ᱥᱟᱨᱦᱟᱣ᱾ ᱥᱟᱱᱟᱢ ᱠᱚ ᱡᱚᱦᱟᱨ᱾ ᱤᱧ ᱜᱮ ᱢᱟᱹᱱ ᱥᱩᱱᱟᱨᱟᱢ ᱢᱟᱹᱡᱷᱤ, ᱵᱷᱚᱸᱡᱽ ᱠᱚᱨᱟ ᱡᱩᱢᱤᱫ ᱡᱟᱭᱨᱟᱛ ᱠᱟᱱᱟᱞᱤᱧ᱾ ᱵᱟᱰᱟᱭ ᱜᱮᱭᱟᱵᱚᱱ, ᱦᱚᱞᱟ ᱢᱟᱦᱫᱮᱨ ᱟᱵᱚ ᱡᱟᱦᱟᱸᱭ ᱪᱮ ᱵᱤᱨ ᱵᱤᱨᱥᱟ ᱢᱩᱱᱰᱟᱹ, ᱟᱹᱫᱤᱵᱟᱹᱥᱤ ᱯᱷᱨᱤᱰᱚᱢ ᱯᱷᱟᱭᱴᱟᱨ, ᱩᱱᱤ ᱠᱚ ᱚᱯᱚᱢᱟᱱ ᱟᱠᱟᱫᱮᱭᱟ᱾ ᱟᱨ ᱚᱱᱟ ᱞᱟᱜᱟᱱ ᱛᱮ FIR ᱮᱢ ᱟᱠᱟᱱᱟ᱾ ᱡᱩᱫᱤ ᱯᱩᱞᱤᱥ ᱛᱚᱫᱚᱱᱛᱚ ᱠᱟᱛᱮ ᱩᱱᱤ ᱫᱩᱥᱤᱫᱟᱨ ᱵᱟᱭ ᱥᱟᱵᱮᱭᱟ, ᱢᱮᱱᱠᱷᱟᱱ ᱦᱤᱡᱩᱜ ᱠᱟᱱ ᱫᱤᱱ ᱨᱮ ᱵᱷᱚᱸᱡᱽ ᱠᱷᱚᱨᱟᱲ ᱡᱩᱢᱤᱫ ᱨᱚᱰ ᱨᱟᱥᱛᱟ ᱟᱬᱜᱚ ᱠᱟᱛᱮ ᱨᱚᱰ ᱨᱟᱥᱛᱟᱭ ᱡᱟᱢᱟ᱾ ᱟᱨ ᱟᱵᱚ ᱟᱹᱫᱤᱵᱟᱹᱥᱤ ᱠᱷᱮᱨᱣᱟᱲ ᱟᱵᱚᱣᱟᱜ ᱦᱤᱥᱴᱨᱤ ᱢᱤᱴᱟᱹᱣ ᱞᱟᱜᱟᱱ ᱛᱮ ᱪᱮᱫ ᱞᱮᱠᱟ ᱡᱳᱨ ᱡᱩᱞᱩᱢ ᱟᱵᱚ ᱪᱮᱛᱟᱱ ᱨᱮᱠᱚ ᱪᱟᱹᱞᱩ ᱟᱠᱟᱫ, ᱥᱟᱱᱟᱢ ᱦᱚᱲ ᱵᱟᱲᱟᱭ ᱞᱟᱹᱠᱛᱤ ᱠᱟᱱᱟ᱾ ᱟᱵᱚᱣᱟᱜ ᱤᱛᱤᱦᱟᱥ ᱜᱮ ᱦᱚᱲ ᱢᱤᱴᱟᱹᱣ ᱥᱟᱱᱟᱭᱮᱫ ᱠᱚᱣᱟ ᱡᱮ ᱟᱹᱫᱤᱵᱟᱹᱥᱤ ᱫᱚ ᱟᱵᱚ ᱫᱚ ᱥᱮᱫᱟᱭ ᱠᱷᱚᱱᱟᱜ ᱜᱮ ᱵᱟᱝ ᱵᱚᱱ ᱛᱟᱦᱮᱸ ᱠᱟᱱᱟ, ᱦᱚᱲ ᱱᱚᱣᱟ ᱫᱮᱠᱷᱟᱣ ᱥᱟᱱᱟᱭᱮᱫ ᱠᱚᱣᱟ᱾ ᱢᱮᱱᱠᱷᱟᱱ ᱟᱵᱚ ᱥᱟᱱᱟᱢ ᱦᱚᱲ ᱮᱵᱷᱮᱱᱚᱜ ᱞᱟᱹᱠᱛᱤ ᱠᱟᱱᱟ, ᱪᱮᱸᱜᱷᱟᱜ ᱞᱟᱹᱠᱛᱤ ᱠᱟᱱᱟ ᱟᱨ ᱡᱩᱣᱟᱹᱱ ᱠᱚ ᱡᱩᱢᱤᱫ ᱞᱟᱹᱠᱛᱤ ᱠᱟᱱᱟ᱾ ᱪᱮ ᱵᱟᱝᱢᱟ ᱢᱤᱫ ᱥᱟᱶᱛᱮ ᱡᱩᱢᱤᱫ ᱠᱟᱛᱮᱱ ᱞᱟᱹᱲᱦᱟᱹᱭ ᱞᱟᱹᱠᱛᱤ ᱠᱟᱱᱟ᱾ ᱟᱵᱚᱣᱟᱜ ᱦᱤᱥᱴᱨᱤ ᱵᱚᱱ ᱵᱟᱧᱪᱟᱣᱟ, ᱟᱵᱚᱣᱟᱜ ᱱᱟᱜᱟᱢ ᱵᱟᱧᱪᱟᱣ ᱠᱟᱛᱮ ᱵᱚ ᱫᱚᱦᱚᱭᱟ᱾ ᱟᱨ ᱡᱚᱛᱚ ᱢᱤᱫ ᱴᱷᱮᱱ ᱢᱮᱥᱟ ᱠᱟᱛᱮᱱ ᱟᱵᱚ ᱦᱩᱞᱥᱟᱹᱭ ᱵᱚᱱ ᱮᱛᱚᱦᱚᱵᱟ ᱫᱩᱥᱨᱟᱹ ᱛᱮ᱾ ᱡᱚᱦᱟᱨ᱾ ᱥᱟᱱᱟᱢ ᱠᱚ ᱡᱚᱦᱟᱨ, ᱤᱧ ᱜᱮ ᱢᱟᱹᱱ ᱠᱮᱨᱤ ᱦᱟᱸᱥᱫᱟ, ᱵᱷᱚᱸᱡᱽ ᱥᱚᱨᱟᱡᱽ ᱡᱩᱢᱤᱫ ᱯᱷᱟᱣᱩᱱᱰᱟᱨ ᱠᱟᱱᱟᱞᱤᱧ᱾ ᱟᱨ ᱛᱮᱦᱮᱧ ᱵᱟᱲᱟᱭ ᱜᱮᱭᱟᱵᱚᱱ ᱡᱮ ᱛᱮᱦᱮᱧ ᱢᱤᱫᱴᱤᱡ ᱟᱯᱮ ᱠᱚ ᱥᱟᱢᱟᱝ ᱨᱮ ᱫᱩᱠ ᱠᱷᱚᱵᱚᱨ ᱞᱟᱹᱭ ᱥᱟᱱᱟᱧ ᱠᱟᱱᱟ᱾ ᱟᱨ ᱟᱹᱵᱤᱱᱟᱜ ᱪᱮᱱᱮᱞ ᱢᱟᱫᱽᱫᱷᱚᱢ ᱛᱮ ᱫᱩᱠ ᱠᱷᱚᱵᱚᱨ ᱞᱟᱹᱭ ᱥᱟᱱᱟᱧ ᱠᱟᱱᱟ, ᱡᱟᱦᱟᱸ ᱪᱮ ᱵᱟᱲᱟᱭ ᱜᱮᱭᱟᱵᱚᱱ ᱱᱚᱣᱟ ᱫᱤᱥᱚᱢ ᱨᱮ ᱛᱮᱦᱮᱧ ᱟᱹᱫᱤᱵᱟᱹᱥᱤᱭᱟᱜ ᱨᱟᱡᱽ ᱪᱟᱹᱞᱩᱜ ᱠᱟᱱᱟ ᱢᱮᱱᱛᱮ ᱥᱚᱨᱠᱟᱨᱮ ᱢᱮᱱ ᱦᱚᱪᱚᱭᱮᱫᱼᱟᱭ᱾ ᱟᱨ ᱥᱚᱨᱠᱟᱨ ᱛᱟᱹᱨᱤ ᱨᱮ ᱛᱮᱦᱮᱧ ᱟᱹᱫᱤᱵᱟᱹᱥᱤ ᱨᱮᱱ ᱜᱮ ᱢᱮᱱᱟᱜ ᱠᱚᱣᱟ, ᱥᱤᱨᱟᱹ ᱢᱚᱱᱛᱨᱤ ᱦᱚᱸ ᱟᱹᱫᱤᱵᱟᱹᱥᱤ ᱢᱮᱱᱟᱭᱟ, ᱟᱨ ᱟᱵᱚᱣᱟᱜ ᱥᱮᱬᱟ ᱡᱟᱦᱟᱸ ᱛᱮ ᱢᱮᱱᱟᱜ ᱠᱚᱣᱟ ᱪᱮᱛᱟᱱ ᱨᱮ ᱨᱟᱥᱴᱨᱚᱯᱚᱛᱤ ᱦᱚᱸ ᱟᱵᱚ ᱟᱹᱫᱤᱵᱟᱹᱥᱤ ᱜᱮ ᱢᱮᱱᱟᱜ ᱠᱤᱱᱟ᱾ ᱢᱮᱱᱠᱷᱟᱱ ᱟᱹᱫᱤᱵᱟᱹᱥᱤ ᱡᱚᱛᱚ ᱡᱟᱭᱜᱟ ᱨᱮ ᱛᱟᱦᱮᱱ ᱛᱩᱞᱩᱡ ᱨᱮᱦᱚᱸ ᱛᱮᱦᱮᱧ ᱟᱵᱚ ᱚᱱᱟ ᱵᱷᱟᱨᱚᱛ ᱫᱤᱥᱚᱢ ᱨᱮ ᱡᱩᱞᱩᱢ ᱵᱟᱨᱚᱢᱵᱟᱨ ᱠᱚ ᱮᱢᱟᱵᱚᱱ ᱠᱟᱱᱟ ᱱᱩᱠᱩ ᱫᱤᱠᱩ ᱠᱚ ᱟᱨ ᱵᱟᱝ ᱱᱩᱠᱩ ᱠᱤᱪᱷᱤ ᱜᱟᱱ ᱥᱚᱨᱠᱟᱨ ᱢᱮᱥᱟ ᱠᱟᱛᱮ᱾ ᱟᱨ ᱛᱮᱦᱮᱧ ᱵᱟᱲᱟᱭ ᱜᱮᱭᱟᱵᱚᱱ ᱥᱚᱨᱚᱛ ᱚᱧᱪᱚᱞ ᱨᱮᱭᱟᱜ ᱡᱟᱦᱟᱸ ᱢᱮᱱᱟᱜᱼᱟ ᱵᱤᱨᱥᱟᱹ ᱢᱩᱱᱰᱟ ᱢᱩᱨᱛᱤ, ᱡᱟᱦᱟᱸ ᱪᱮ ᱟᱹᱠᱤᱱᱟᱜ ᱢᱩᱴᱷᱟᱹᱱ ᱪᱮᱛᱟᱱ ᱨᱮ ᱛᱮᱦᱮᱧ ᱥᱟᱹᱲᱤ ᱠᱤᱪᱷᱩ ᱜᱟᱱ ᱚᱥᱟᱝᱵᱤᱫᱷᱟᱱᱤᱠ ᱦᱚᱲ᱾ ᱟᱨ ᱱᱩᱠᱩ ᱚᱥᱟᱝᱵᱤᱫᱷᱟᱱᱤᱠ ᱦᱚᱲ ᱚᱠᱚᱭ ᱠᱟᱱᱟ ᱠᱚ? ᱪᱤᱱᱦᱟᱹᱯ ᱠᱟᱱ ᱞᱮᱠᱟ ᱞᱮ ᱵᱩᱡᱷᱟᱹᱜ ᱠᱟᱱᱟ ᱠᱚ᱾ ᱢᱮᱱᱠᱷᱟᱱ FIR ᱮᱢ ᱠᱟᱛᱮ ᱨᱮᱦᱚᱸ ᱛᱮᱦᱮᱧ ᱫᱷᱟᱹᱨᱤᱡ ᱛᱮᱦᱚᱸ ᱯᱩᱞᱤᱥ ᱱᱚᱣᱟ ᱨᱮ ᱵᱟᱭ ᱛᱚᱫᱚᱱᱛᱚ ᱟᱠᱟᱫ ᱢᱮᱱᱛᱮ ᱠᱟᱛᱷᱟ ᱵᱟᱲᱟᱭᱚᱜ ᱠᱟᱱᱟ᱾ ᱟᱨ ᱫᱩᱠ ᱵᱩᱡᱷᱟᱹᱜ ᱠᱟᱱᱟ, ᱛᱮᱦᱮᱧ ᱟᱞᱮ ᱥᱟᱺᱜᱤᱧ ᱨᱮ ᱢᱮᱱᱟᱜ ᱞᱮ ᱨᱮᱦᱚᱸ, ᱱᱚᱣᱟ ᱥᱟᱺᱜᱤᱧ ᱫᱤᱥᱚᱢ ᱠᱷᱚᱱ ᱱᱚᱣᱟ ᱠᱟᱛᱷᱟ ᱞᱮ ᱵᱮᱣᱨᱟ ᱞᱮ ᱮᱢᱮᱫᱼᱟ ᱞᱮ᱾ ᱡᱩᱫᱤ ᱯᱩᱞᱤᱥ ᱯᱨᱚᱥᱟᱥᱚᱱ ᱱᱚᱣᱟ ᱪᱮᱛᱟᱱ ᱨᱮ ᱡᱩᱫᱤ ᱵᱟᱭ ᱢᱮᱫ ᱞᱩᱛᱩᱨᱟ, ᱮᱱᱠᱷᱟᱱ ᱟᱜᱟᱢ ᱫᱟᱨᱟᱢ ᱫᱤᱱ ᱨᱮ ᱵᱷᱚᱸᱡᱽ ᱠᱚ ᱟᱨ ᱡᱩᱢᱤᱫ ᱨᱤᱱ ᱥᱟᱱᱟᱢ ᱠᱟᱹᱢᱤᱭᱟᱹ ᱠᱚ ᱟᱨ ᱥᱟᱱᱟᱢ ᱢᱟᱹᱡᱷᱤ ᱵᱟᱵᱟ ᱠᱚ ᱡᱩᱢᱤᱫ ᱠᱟᱛᱮ ᱨᱟᱡᱽ ᱨᱟᱥᱛᱟ ᱟᱬᱜᱚ ᱠᱟᱛᱮ ᱯᱩᱨᱟᱹ ᱵᱷᱟᱨᱚᱛ ᱞᱮ ᱵᱚᱱᱫ ᱟᱞᱮ᱾ ᱱᱤᱛᱚᱜ ᱫᱚ ᱟᱨ ᱩᱰᱤᱥᱟ ᱪᱮ ᱢᱚᱭᱩᱨᱵᱷᱚᱸᱡᱽ ᱵᱚᱱᱫ ᱫᱚ ᱵᱟᱝᱟ, ᱯᱩᱨᱟᱹ ᱵᱷᱟᱨᱚᱛ ᱞᱮ ᱵᱚᱱᱫ ᱟᱞᱮ᱾ ᱫᱩᱠ ᱵᱩᱡᱷᱟᱹᱜ ᱠᱟᱱᱟ, ᱱᱚᱣᱟ ᱠᱤᱪᱷᱩ ᱫᱤᱱ ᱞᱟᱦᱟᱨᱮ ᱵᱤᱨᱥᱟᱹ ᱢᱩᱱᱰᱟ ᱯᱨᱚᱛᱤᱢᱩᱨᱛᱤ ᱪᱮᱛᱟᱱ ᱨᱮ BJP ᱟᱜ ᱡᱷᱟᱸᱰᱟ ᱦᱚᱸᱠᱚ ᱞᱟᱜᱟᱣ ᱞᱮᱫᱟ ᱠᱚ᱾ ᱱᱚᱣᱟ ᱫᱩᱠ ᱵᱩᱡᱷᱟᱹᱜ ᱠᱟᱱᱟ᱾ ᱪᱮᱠᱟᱛᱮ? ᱵᱤᱨᱥᱟᱹ ᱢᱩᱱᱰᱟ ᱫᱚ ᱨᱟᱡᱽᱱᱳᱭᱛᱤᱠ ᱦᱚᱲ ᱫᱚ ᱵᱟᱝ ᱠᱟᱱᱟ᱾ ᱩᱱᱤ ᱫᱚ ᱟᱵᱚ ᱵᱷᱟᱨᱚᱛ ᱫᱤᱥᱚᱢ ᱨᱮ ᱟᱹᱫᱤᱵᱟᱹᱥᱤᱭᱟᱜ ᱞᱟᱭ ᱞᱟᱠᱪᱟᱨ, ᱟᱹᱫᱤᱵᱟᱹᱥᱤᱭᱟᱜ ᱦᱟᱥᱟ ᱵᱷᱟᱥᱟ, ᱡᱚᱞ ᱡᱚᱝᱜᱚᱞ ᱡᱚᱢᱤᱱ, ᱚᱱᱟ ᱵᱟᱧᱪᱟᱣ ᱞᱟᱹᱜᱤᱫ ᱞᱟᱹᱲᱦᱟᱹᱭ ᱮᱛᱚᱦᱚᱵ ᱞᱮᱫᱟᱭ᱾ ᱢᱮᱱᱠᱷᱟᱱ ᱛᱮᱦᱮᱧ ᱱᱩᱠᱩ BJP ᱥᱚᱨᱠᱟᱨ, ᱱᱩᱠᱩ RSS ᱨᱮᱱ ᱦᱚᱲ ᱠᱚ ᱟᱡ ᱪᱮᱛᱟᱱ ᱨᱮᱦᱚᱸ, ᱟᱡᱟᱜ ᱢᱩᱨᱛᱤ ᱪᱮᱛᱟᱱ ᱨᱮᱦᱚᱸ ᱡᱷᱟᱹᱱᱰᱤ ᱠᱚ ᱞᱟᱜᱟᱣ ᱫᱟᱲᱮᱭᱟᱜ ᱠᱟᱱᱟ ᱠᱚ᱾ ᱱᱚᱣᱟ ᱚᱠᱟᱨᱮ ᱯᱟᱣᱟᱨ ᱠᱚ ᱧᱟᱢᱟ, ᱚᱱᱟ ᱫᱚ ᱵᱟᱹᱧ ᱴᱷᱤᱠᱟᱹ ᱫᱟᱲᱮᱭᱟᱜ ᱠᱟᱱᱟ᱾ ᱢᱮᱱᱠᱷᱟᱱ ᱱᱚᱰᱮ ᱵᱟᱲᱟᱭᱚᱜ ᱠᱟᱱᱟ, ᱰᱚᱵᱚᱞ ᱤᱧᱡᱤᱱ ᱥᱚᱨᱠᱟᱨ ᱛᱤᱱ ᱠᱷᱚᱱ ᱦᱮᱡ ᱟᱠᱟᱱᱟ ᱱᱚᱣᱟ ᱵᱷᱟᱨᱚᱛ ᱫᱤᱥᱚᱢ ᱨᱮ, ᱩᱱ ᱠᱷᱚᱱ ᱟᱹᱫᱤᱵᱟᱹᱥᱤ ᱪᱮᱛᱟᱱ ᱨᱮ ᱵᱟᱨᱚᱢᱵᱟᱨ ᱡᱩᱞᱩᱢ ᱪᱟᱹᱞᱩ ᱟᱠᱟᱱᱟ᱾ ᱱᱚᱣᱟ ᱠᱚ ᱵᱷᱚᱸᱡᱽ ᱠᱚ ᱡᱩᱢᱤᱫ ᱵᱟᱭ ᱧᱮᱞ ᱥᱟᱦᱟᱣᱮᱜᱼᱟ᱾ ᱥᱟᱱᱟᱢ ᱥᱟᱱᱛᱟᱲ ᱞᱟᱲᱠᱟ ᱢᱟᱦᱞᱮ ᱢᱩᱰᱟᱹ ᱡᱩᱢᱤᱫᱚᱜ ᱢᱟ᱾ ᱛᱮᱦᱮᱧ ᱵᱤᱨᱥᱟᱹ ᱢᱩᱱᱰᱟ ᱢᱩᱨᱛᱤ ᱪᱮᱛᱟᱱ ᱱᱟᱦᱟᱪᱟᱨ ᱦᱩᱭᱱᱟ, ᱜᱟᱯᱟ ᱜᱩᱨᱩ ᱜᱚᱢᱠᱮ ᱪᱮᱛᱟᱱ ᱨᱮ ᱦᱩᱭᱩᱜᱼᱟ, ᱢᱮᱭᱟᱝ ᱟᱵᱚ ᱥᱤᱫᱩ ᱠᱟᱹᱱᱦᱩ ᱪᱮᱛᱟᱱ ᱨᱮ ᱦᱩᱭᱩᱜᱼᱟ, ᱵᱟᱵᱟ ᱛᱤᱞᱠᱟᱹ ᱢᱟᱹᱡᱷᱤ ᱪᱮᱛᱟᱱ ᱨᱮ ᱦᱩᱭᱩᱜᱼᱟ᱾ ᱱᱚᱝᱠᱟ ᱚᱯᱚᱢᱟᱱ ᱪᱟᱹᱞᱩ ᱠᱟᱜ ᱜᱮᱭᱟ ᱠᱚ᱾ ᱢᱮᱱᱠᱷᱟᱱ ᱱᱚᱣᱟ ᱚᱯᱚᱢᱟᱱ ᱵᱟᱵᱚᱱ ᱥᱟᱦᱟᱣ ᱟᱵᱚᱱ᱾ ᱚᱠᱟᱨᱮ ᱟᱵᱚᱱ ᱛᱤᱨᱞᱟᱹ ᱦᱚᱯᱚᱱ ᱪᱮᱛᱟᱱ ᱨᱮ ᱦᱟᱛ ᱠᱚ ᱞᱟᱜᱟᱣᱮᱫᱼᱟ ᱠᱚ, ᱚᱠᱟ ᱨᱮᱠᱚ ᱨᱮᱯ ᱮᱫ ᱵᱚᱱᱟ ᱠᱚ, ᱚᱠᱟᱨᱮ ᱟᱹᱫᱤᱵᱟᱹᱥᱤ ᱠᱚ ᱢᱚᱰᱚᱨ ᱮᱫ ᱵᱚᱱᱟ ᱠᱚ, ᱱᱚᱣᱟ ᱵᱟᱨᱚᱢᱵᱟᱨ ᱡᱩᱞᱩᱢ ᱦᱩᱭᱩᱜ ᱠᱟᱱᱟ᱾ ᱮᱱᱠᱷᱟᱱ ᱱᱚᱣᱟ ᱵᱟᱝᱞᱮ ᱧᱮᱞ ᱥᱟᱦᱟᱣᱮᱫᱼᱟ᱾ ᱢᱟ ᱮᱱᱠᱷᱟᱱ ᱥᱟᱱᱟᱢ ᱠᱷᱮᱨᱣᱟᱲ ᱠᱚ ᱱᱚᱣᱟ ᱵᱷᱤᱰᱤᱭᱳ ᱢᱟᱫᱽᱫᱷᱚᱢ ᱛᱮ ᱧᱮᱞ ᱯᱮ, ᱨᱟᱸᱜᱟᱣ ᱢᱟ᱾ ᱡᱩᱫᱤ ᱱᱚᱣᱟ ᱵᱷᱤᱰᱤᱭᱳ ᱨᱮ ᱟᱯᱮ ᱠᱚᱱᱴᱟᱠᱴ ᱯᱮ ᱛᱟᱵᱚᱱ, ᱡᱩᱫᱤ ᱱᱩᱭ ᱥᱚᱨᱠᱟᱨ ᱱᱩᱠᱩ ᱵᱟᱭ ᱟᱨᱮᱥᱴ ᱮᱫ ᱠᱚᱣᱟᱭ ᱵᱟᱨᱥᱤᱧ ᱵᱷᱤᱛᱟᱹᱨ ᱛᱮ, ᱮᱱᱠᱷᱟᱱ ᱱᱚᱣᱟ ᱨᱳᱰ ᱨᱟᱥᱛᱟ ᱟᱬᱜᱚ ᱞᱟᱹᱜᱤᱫ ᱵᱟᱫᱽᱫᱷᱚᱜ ᱟᱵᱚᱱ᱾ ᱢᱟ ᱮᱱᱠᱷᱟᱱ ᱥᱟᱱᱟᱢ ᱠᱚ ᱡᱚᱦᱟᱨ᱾